ᱠᱟᱹᱴᱤᱡ ᱜᱤᱫᱽᱨᱟᱹ ᱵᱟᱹᱜᱤ ᱠᱟᱛᱮ, ᱧᱤᱫᱟᱹ ᱵᱮᱨᱮᱫ ᱛᱮ ᱪᱤᱠᱟᱹᱭᱟᱢ? ᱱᱩᱭ ᱫᱚ ᱠᱟᱹᱴᱤᱡ ᱜᱤᱫᱽᱨᱟᱹ, ᱠᱟᱹᱴᱤᱡ ᱜᱤᱫᱽᱨᱟᱹ, ᱱᱩᱭ ᱠᱟᱹᱴᱤᱡ ᱜᱤᱫᱽᱨᱟᱹ ᱚᱵᱷᱤᱥᱟᱯ ᱛᱮ ᱱᱩᱭ ᱜᱩᱡᱩᱜᱼᱟᱭ᱾ ᱠᱟᱹᱴᱤᱡ ᱜᱤᱫᱽᱨᱟᱹ ᱨᱟᱜ ᱨᱟᱜ ᱛᱮ ᱜᱩᱡᱩᱜ᱾ 20 ᱫᱤᱱ, ᱱᱩᱭ 20 ᱫᱤᱱ, 20 ᱫᱤᱱ ᱢᱟᱱᱮ ᱨᱟᱜ ᱨᱟᱜ ᱛᱮ ᱩᱱᱤ ᱜᱤᱫᱽᱨᱟᱹ ᱤᱱᱟᱹ ᱜᱩᱡᱩᱜ ᱠᱟᱱ ᱛᱤᱧᱟᱹ᱾ ᱱᱩᱭ, ᱩᱱᱤ ᱜᱤᱫᱽᱨᱟᱹ ᱵᱟᱹᱜᱤ ᱠᱟᱛᱮ ᱪᱮᱫ ᱞᱮᱠᱟ ᱢᱚᱡᱟ ᱞᱩᱴᱟᱹᱣ ᱫᱟᱭ, ᱥᱟᱨᱟᱫᱤᱱ ᱦᱟᱱᱛᱮ ᱟᱵᱟᱨ ᱧᱤᱫᱟᱹ ᱦᱚᱸ ᱢᱚᱡᱟ ᱞᱩᱴᱟᱹᱣ ᱫᱟᱭ᱾ ᱚᱱᱟ ᱢᱮᱢᱟᱨᱤ ᱨᱮ ᱵᱷᱟᱲᱟ ᱚᱲᱟᱜ ᱛᱟᱦᱮᱸ ᱠᱟᱱᱟ, ᱢᱮᱢᱟᱨᱤ ᱨᱮ᱾ ᱟᱹᱰᱤᱴᱟ ᱠᱷᱟᱨᱟᱯ ᱵᱩᱡᱷᱟᱹᱜ ᱠᱟᱱᱟ ᱡᱮ ᱟᱯᱱᱟᱨ ᱡᱤᱣᱤ ᱡᱩᱨᱤ, ᱟᱯᱱᱟᱨ ᱡᱤᱵᱚᱱ ᱥᱟᱛᱷᱤ, ᱡᱟᱦᱟᱸᱭ ᱟᱵᱚᱨᱮᱱ ᱡᱚᱲᱟ ᱠᱟᱱᱟ ᱠᱚ, ᱛᱮᱦᱮᱧ ᱟᱵᱚ ᱠᱷᱚᱡ ᱠᱚ ᱮᱴᱟᱜ ᱞᱮᱱᱠᱷᱟᱡ ᱛᱤᱱᱟᱹᱜ ᱫᱩᱠ ᱟᱹᱭᱠᱟᱹᱜᱼᱟ, ᱱᱚᱣᱟ ᱫᱚ ᱥᱟᱱᱟᱢ ᱦᱚᱲ ᱜᱮᱵᱚᱱ ᱵᱟᱲᱟᱭ ᱜᱮᱭᱟ᱾ ᱛᱚ ᱜᱟᱛᱮ ᱠᱚ, ᱵᱷᱤᱰᱤᱭᱳ ᱢᱟᱫᱽᱫᱷᱚᱢ ᱛᱮ ᱟᱯᱮ ᱪᱮᱛᱚᱱᱟᱧ ᱮᱢᱟ ᱯᱮ ᱠᱟᱱᱟ, ᱵᱷᱤᱰᱤᱭᱳ ᱢᱟᱫᱽᱫᱷᱚᱢ ᱛᱮ ᱟᱯᱮᱧ ᱵᱟᱲᱟᱭ ᱦᱚᱪᱚᱭᱮᱫ ᱯᱮᱭᱟ ᱡᱮ ᱵᱚᱞᱮ ᱡᱟᱦᱟᱸᱭ ᱡᱟᱦᱟᱸᱭ ᱵᱚᱭᱦᱟ ᱱᱤᱡᱮᱨ ᱵᱟᱹᱦᱩ ᱠᱩᱲᱤ ᱪᱮᱛᱟᱱ ᱨᱮᱯᱮ ᱰᱤᱯᱷᱮᱱᱥᱚᱜ ᱠᱟᱱᱟ, ᱱᱤᱡᱮᱨ ᱵᱟᱹᱦᱩ ᱠᱩᱲᱤᱭᱟᱜ ᱠᱟᱹᱢᱦᱟᱹᱭ ᱯᱮ ᱡᱚᱢᱮᱫ ᱠᱟᱱᱟ, ᱛᱮᱦᱮᱧ ᱩᱱᱠᱩ ᱠᱚ ᱵᱟᱠᱷᱨᱟ ᱠᱟᱱᱟ ᱱᱚᱣᱟ ᱵᱷᱤᱰᱤᱭᱳ᱾ ᱜᱟᱛᱮ ᱠᱚ, ᱟᱹᱰᱤ ᱫᱩᱠ ᱥᱟᱞᱟᱜ ᱤᱧ ᱵᱟᱲᱟᱭ ᱦᱚᱪᱚᱭᱮᱫ ᱯᱮᱭᱟ ᱡᱮ ᱵᱚᱞᱮ ᱡᱟᱦᱟᱸ ᱯᱟᱹᱦᱤᱞ ᱨᱮ ᱵᱟᱨᱭᱟ ᱟᱭᱳ ᱵᱟᱵᱟ ᱯᱮ ᱧᱮᱞ ᱠᱮᱫ ᱠᱤᱱᱟ ᱥᱮ ᱦᱟᱲᱟᱢ ᱵᱩᱰᱷᱤ ᱯᱮ ᱧᱮᱞ ᱠᱮᱫ ᱠᱤᱱᱟ, ᱱᱩᱠᱤᱱ ᱫᱚ ᱱᱟᱦᱟᱜ ᱡᱩᱨᱤ ᱯᱟᱹᱨᱤ ᱠᱟᱱᱟ᱾ ᱛᱚᱵᱮ ᱩᱱᱤ ᱡᱟᱦᱟᱸᱭ ᱡᱩᱨᱤ ᱠᱟᱱ ᱛᱟᱭᱟᱭ ᱠᱩᱲᱤ ᱡᱚᱱᱟ, ᱩᱱᱤ ᱫᱚ ᱱᱟᱦᱟᱜ ᱛᱮᱦᱮᱧ ᱟᱡ ᱨᱮᱱ ᱵᱟᱵᱟ ᱦᱚᱲ ᱫᱷᱳᱠᱟ ᱮᱢ ᱠᱟᱛᱮ, ᱮᱲᱮ ᱠᱟᱛᱮ, ᱟᱡ ᱨᱮᱱ ᱡᱟᱦᱟᱸᱭ ᱠᱚᱱᱴᱨᱟᱠᱴᱟᱨ ᱴᱷᱤᱠᱟᱹᱫᱟᱨ ᱠᱟᱱᱟᱭ, ᱛᱮᱦᱮᱧ ᱩᱱᱤ ᱥᱟᱶᱛᱮ ᱫᱩᱞᱟᱹᱲ ᱥᱟᱹᱜᱟᱹᱭᱮ ᱛᱚᱞ ᱟᱠᱟᱫᱼᱟ᱾ ᱟᱨ ᱫᱩᱞᱟᱹᱲ ᱥᱟᱹᱜᱟᱹᱭ ᱛᱚᱞ ᱨᱮᱱᱟᱜ ᱠᱟᱨᱚᱱ ᱪᱮᱫ ᱠᱟᱱᱟ? ᱪᱮᱫᱟᱜ ᱩᱱᱤ ᱫᱩᱞᱟᱹᱲ ᱥᱟᱹᱜᱟᱹᱭᱮ ᱛᱚᱞ ᱠᱮᱫᱟᱭ? ᱱᱚᱣᱟ ᱠᱤ ᱩᱱᱤ ᱠᱚᱲᱟᱣᱟᱜ ᱜᱟᱹᱞᱛᱤ ᱠᱟᱱᱟ, ᱥᱮ ᱩᱱᱤ ᱠᱩᱲᱤ ᱡᱚᱱᱟ, ᱡᱟᱦᱟᱸᱭ ᱜᱚᱜᱚ ᱡᱚᱱᱟ, ᱠᱩᱲᱤ ᱡᱚᱱᱟ ᱠᱟᱱᱟᱭ, ᱩᱱᱤᱭᱟᱜ ᱜᱟᱹᱞᱛᱤ ᱠᱟᱱᱟ? ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭᱟ ᱟᱨᱤᱧ ᱵᱩᱡᱷᱟᱹᱣ ᱦᱚᱪᱚ ᱵᱚᱱᱟ᱾ ᱛᱚ ᱚᱱᱟᱛᱮ ᱱᱮᱦᱚᱨ ᱟᱨᱫᱟᱥ ᱢᱮᱱᱟᱜᱼᱟ, ᱱᱚᱣᱟ ᱵᱷᱤᱰᱤᱭᱳ ᱡᱟᱦᱟᱸ ᱠᱟᱱᱟ ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ᱾ ᱛᱚ ᱡᱚᱦᱟᱨ ᱡᱚᱦᱟᱨ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱤᱧ ᱦᱚᱸᱯᱮ ᱧᱮᱞ ᱫᱟᱲᱮᱧ ᱠᱟᱱ ᱜᱮᱭᱟ, ᱱᱟᱯᱟᱭ ᱜᱮ ᱢᱮᱱᱟᱹᱧᱟ᱾ ᱛᱚ ᱭᱟᱨ ᱜᱟᱛᱮ ᱠᱚ, ᱟᱨ ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱯᱟᱹᱦᱤᱞ ᱨᱮ ᱟᱯᱮ ᱤᱱᱴᱨᱳ ᱯᱮ ᱧᱮᱞ ᱠᱮᱫ ᱥᱮ ᱛᱷᱟᱢᱵᱱᱮᱞ ᱴᱟᱭᱴᱮᱞ ᱠᱚᱨᱮ ᱯᱮ ᱧᱮᱞ ᱠᱮᱫᱟ, ᱦᱮᱸ ᱥᱮ ᱵᱟᱝ? ᱟᱹᱰᱤ ᱫᱩᱠ ᱟᱹᱭᱠᱟᱹᱜ ᱠᱟᱱᱟ, ᱟᱹᱰᱤ ᱛᱮ ᱠᱷᱟᱨᱟᱯ ᱵᱩᱡᱷᱟᱹᱜ ᱠᱟᱱᱟ ᱡᱮ ᱟᱯᱱᱟᱨ ᱡᱤᱣᱤ ᱡᱩᱨᱤ, ᱟᱯᱱᱟᱨ ᱡᱤᱵᱚᱱ ᱥᱟᱛᱷᱤ, ᱡᱟᱦᱟᱸᱭ ᱟᱵᱚᱨᱮᱱ ᱡᱚᱲᱟ ᱠᱟᱱᱟ ᱠᱚ, ᱛᱮᱦᱮᱧ ᱟᱵᱚ ᱠᱷᱚᱡ ᱠᱚ ᱮᱴᱟᱜ ᱞᱮᱱᱠᱷᱟᱡ ᱛᱤᱱᱟᱹᱜ ᱫᱩᱠ ᱟᱹᱭᱠᱟᱹᱜᱼᱟ, ᱱᱚᱣᱟ ᱫᱚ ᱥᱟᱱᱟᱢ ᱦᱚᱲ ᱜᱮᱵᱚᱱ ᱵᱟᱲᱟᱭ ᱜᱮᱭᱟ, ᱦᱮᱸ ᱥᱮ? ᱛᱚᱵᱮ ᱥᱟᱹᱨᱤᱜᱮ ᱱᱩᱭ ᱡᱟᱦᱟᱸ ᱯᱟᱹᱦᱤᱞ ᱨᱮ ᱩᱱᱤ ᱵᱚᱭᱦᱟ ᱵᱚᱱ ᱧᱮᱞ ᱠᱮᱫᱮᱭᱟ, ᱩᱱᱤ ᱥᱟᱶᱛᱮ ᱦᱚᱸ ᱱᱚᱝᱠᱟ ᱜᱷᱚᱴᱚᱱᱟ ᱜᱷᱚᱴᱟᱣ ᱟᱠᱟᱱᱟ᱾ ᱟᱨ ᱛᱮᱦᱮᱧ ᱥᱳᱥᱟᱞ ᱢᱤᱰᱤᱭᱟ ᱦᱚᱛᱮᱛᱮ ᱟᱵᱚ ᱫᱤᱥᱚᱢ ᱦᱚᱲᱮ ᱵᱟᱲᱟᱭ ᱦᱚᱪᱚ ᱠᱮᱫ ᱵᱚᱱᱟ, ᱥᱚᱛᱚᱨᱠᱮ ᱮᱢᱟ ᱵᱚᱱ ᱠᱟᱱᱟ, ᱥᱮ ᱟᱡᱨᱮᱱ ᱡᱟᱦᱟᱸᱭ ᱡᱩᱨᱤ ᱠᱟᱱ ᱛᱟᱭᱟᱭ, ᱵᱷᱤᱰᱤᱭᱳ ᱢᱟᱫᱽᱫᱷᱚᱢ ᱛᱮ ᱟᱵᱚ ᱫᱤᱥᱚᱢ ᱦᱚᱲᱮ ᱢᱮᱛᱟ ᱵᱚᱱ ᱠᱟᱱᱟ, ᱢᱟ ᱵᱩᱡᱷᱟᱹᱣᱟᱭ᱾ ᱵᱩᱡᱷᱟᱹᱣ ᱫᱟᱯᱮ? ᱤᱧ ᱵᱟᱲᱟᱭ ᱜᱮᱭᱟ ᱡᱮ ᱱᱚᱝᱠᱟᱱ ᱥᱚᱢᱚᱭ ᱨᱮ ᱪᱮᱫ ᱞᱮᱠᱟ ᱠᱚᱥᱴᱚ ᱟᱹᱭᱠᱟᱹᱜᱼᱟ, ᱪᱮᱫ ᱞᱮᱠᱟ ᱫᱩᱠ ᱟᱹᱭᱠᱟᱹᱜᱼᱟ᱾ ᱛᱮᱦᱮᱧ ᱩᱱᱤ ᱡᱟᱦᱟᱸᱭ ᱵᱟᱵᱟ ᱡᱚᱱᱟ ᱠᱟᱱᱟᱭ, ᱠᱚᱲᱟ ᱡᱚᱱᱟ ᱠᱟᱱᱟᱭ ᱱᱟᱦᱟᱜ, ᱱᱩᱭ ᱥᱟᱛᱮ ᱦᱚᱸ ᱱᱚᱝᱠᱟ ᱵᱤᱛᱟᱹᱜ ᱠᱟᱱᱟ ᱢᱮᱱ ᱤᱧ ᱵᱩᱡᱷᱟᱹᱣ ᱫᱟᱲᱮᱭᱟᱜ ᱠᱟᱱᱟ᱾ ᱜᱟᱛᱮ ᱠᱚ, ᱜᱷᱚᱴᱚᱱᱟ ᱫᱚ ᱱᱚᱝᱠᱟᱭᱮᱱᱟ ᱡᱮ ᱵᱚᱞᱮ ᱩᱱᱤ ᱡᱟᱦᱟᱸᱭ ᱠᱚᱲᱟ ᱵᱚᱱ ᱧᱮᱞ ᱠᱮᱫᱮᱭᱟ, ᱵᱟᱵᱟ ᱡᱚᱱᱟ, ᱩᱱᱤ ᱨᱮᱱ ᱡᱩᱨᱤ ᱡᱟᱦᱟᱸᱭ ᱠᱟᱱᱟᱭ, ᱩᱱᱤ ᱫᱚ ᱱᱟᱦᱟᱜ ᱟᱯᱱᱟᱨ ᱞᱟᱡ ᱞᱟᱹᱜᱤᱫ ᱛᱮ, ᱟᱯᱱᱟᱨ ᱡᱚᱢ ᱡᱚᱜᱟᱲ ᱞᱟᱹᱜᱤᱫ ᱛᱮ ᱛᱮᱦᱮᱧ ᱱᱟ ᱨᱮᱞᱣᱮ ᱠᱟᱹᱢᱤ, ᱡᱟᱦᱟᱸ ᱫᱚ ᱚᱱᱮ ᱜᱤᱴᱤ ᱠᱚᱠᱚ ᱚᱨ ᱵᱟᱲᱟᱭᱟ, ᱡᱟᱦᱟᱸ ᱫᱚ ᱠᱚᱱᱴᱨᱟᱠᱴᱟᱨ ᱟᱱᱰᱟᱨ ᱨᱮᱠᱚ ᱠᱟᱹᱢᱤ ᱵᱟᱲᱟᱭᱟ, ᱜᱤᱴᱤ ᱠᱚ ᱚᱨ ᱵᱟᱲᱟᱭᱟ, ᱡᱚᱜ ᱥᱟᱯᱷᱟ ᱵᱟᱲᱟᱭᱟᱠᱚ, ᱥᱮ ᱚᱱᱠᱟ ᱨᱮᱞᱣᱮ ᱠᱚᱨᱮ ᱡᱟᱦᱟᱸ ᱠᱟᱹᱢᱤ ᱵᱚᱱ ᱧᱮᱞ ᱟᱠᱟᱫ ᱠᱚᱣᱟ, ᱴᱷᱤᱠ ᱱᱚᱝᱠᱟᱱ ᱠᱟᱹᱢᱤ ᱜᱮ ᱱᱟᱦᱟᱜ ᱩᱱᱤ ᱜᱚᱜᱚ ᱡᱚᱱᱟ ᱫᱚᱭ ᱪᱟᱞᱟᱜ ᱠᱟᱱ ᱛᱟᱦᱮᱱᱟ᱾ ᱚᱱᱟ ᱦᱚᱸ ᱟᱡᱨᱮᱱ ᱵᱟᱵᱟ ᱦᱚᱲᱟᱜ ᱯᱟᱨᱢᱤᱥᱚᱱ ᱧᱟᱢ ᱠᱟᱛᱮ, ᱯᱟᱨᱢᱤᱥᱚᱱ ᱦᱟᱛ ᱠᱟᱛᱮ᱾ ᱵᱩᱡᱷᱟᱹᱣ ᱫᱟᱯᱮ? ᱛᱮᱦᱮᱧ ᱟᱵᱚ ᱵᱟᱵᱟ ᱡᱚᱱᱟ ᱡᱟᱦᱟᱸᱭ ᱢᱮᱱᱟᱜ ᱵᱚᱱᱟ, ᱠᱚᱲᱟ ᱡᱚᱱᱟ ᱡᱟᱦᱟᱸᱭ ᱢᱮᱱᱟᱜ ᱵᱚᱱᱟ, ᱛᱮᱦᱮᱧ ᱱᱚᱝᱠᱟ ᱟᱵᱚ ᱠᱩᱲᱤ ᱜᱤᱫᱽᱨᱟᱹ ᱪᱮᱛᱟᱱ ᱨᱮ, ᱵᱟᱹᱦᱩ ᱵᱤᱴᱤ ᱪᱮᱛᱟᱱ ᱨᱮ ᱰᱤᱯᱷᱮᱱᱥ ᱵᱚᱱ ᱛᱟᱦᱮᱱᱟ, ᱟᱵᱚᱣᱟᱜ ᱤᱱᱠᱟᱢ ᱵᱟᱝ ᱛᱟᱦᱮᱱᱟ, ᱤᱱᱠᱟᱢ ᱵᱟᱝ ᱵᱚᱱ ᱠᱚᱨᱟᱣ ᱫᱟᱲᱮᱭᱟᱜᱼᱟ, ᱥᱮ ᱠᱳᱱᱳ ᱵᱮᱵᱚᱥᱛᱷᱟ ᱵᱟᱝ ᱛᱟᱦᱮᱱ ᱛᱟᱵᱚᱱᱟ, ᱥᱚᱝᱥᱟᱨ ᱪᱟᱞᱟᱣ ᱨᱮᱱᱟᱜ ᱥᱟᱢᱚᱨᱛᱷᱚ ᱵᱟᱝ ᱛᱟᱦᱮᱱ ᱛᱟᱵᱚᱱᱟ, ᱮᱱᱠᱷᱟᱱ ᱟᱵᱚ ᱥᱟᱶᱛᱮ ᱱᱚᱝᱠᱟ ᱜᱮ ᱜᱷᱚᱴᱚᱱᱟ ᱜᱷᱚᱴᱟᱣ ᱤᱫᱤᱭᱟ᱾ ᱠᱟᱨᱚᱱ ᱪᱮᱫᱟᱜ ᱥᱮ ᱟᱵᱚ ᱡᱟᱦᱟᱸᱭ ᱵᱟᱝᱵᱚᱱ ᱠᱟᱹᱢᱤᱭᱮᱫᱟ, ᱟᱵᱚ ᱢᱟ ᱵᱟᱹᱦᱩ ᱠᱩᱲᱤ ᱪᱮᱛᱟᱱ ᱨᱮ ᱰᱤᱯᱷᱮᱱᱥ ᱵᱚᱱ ᱛᱟᱦᱮᱱ ᱠᱟᱱᱟ᱾ ᱛᱚᱵᱮ ᱱᱚᱣᱟ ᱫᱚ ᱜᱟᱞᱟᱛ ᱠᱟᱱᱟ ᱵᱚᱭᱦᱟ᱾ ᱛᱮᱦᱮᱧ ᱠᱚᱲᱟ ᱜᱤᱫᱽᱨᱟᱹ ᱠᱟᱱᱟ ᱵᱚᱱ ᱪᱮᱠᱟᱭ ᱞᱟᱹᱜᱤᱫ? ᱛᱮᱦᱮᱧ ᱠᱚᱲᱟ ᱜᱤᱫᱽᱨᱟᱹ ᱠᱟᱱᱟ ᱵᱚᱱ ᱮᱭ ᱠᱷᱟᱹᱛᱤᱨ ᱛᱮ, ᱡᱮᱢᱚᱱ ᱟᱵᱚᱣᱟᱜ ᱥᱚᱝᱥᱟᱨ ᱯᱚᱨᱤᱵᱟᱨ ᱥᱮ ᱟᱵᱚᱨᱮᱱ ᱡᱟᱦᱟᱸᱭ ᱵᱟᱹᱦᱩ ᱠᱩᱲᱤ ᱜᱤᱫᱟᱹᱨ ᱯᱤᱫᱟᱹᱨ ᱱᱟᱞᱦᱟ ᱠᱟᱹᱢᱤ ᱠᱟᱛᱮ ᱪᱤᱠᱟᱛᱮ ᱢᱚᱡᱽ ᱛᱮᱵᱚᱱ ᱟᱹᱥᱩᱞ ᱠᱚᱣᱟ ᱵᱚᱱ, ᱫᱚᱦᱚ ᱠᱚᱣᱟ ᱵᱚᱱ, ᱱᱤᱭᱟᱹ ᱜᱮ ᱟᱵᱚ ᱫᱚ ᱠᱚᱨᱛᱚᱵᱵᱚ ᱠᱟᱱ ᱛᱟᱵᱚᱱᱟ, ᱢᱤᱫᱴᱟᱝ ᱟᱹᱰᱤ ᱢᱟᱨᱟᱝ ᱫᱟᱭᱤᱛᱛᱚ ᱠᱟᱱ ᱛᱟᱵᱚᱱᱟ᱾ ᱢᱮᱱᱠᱷᱟᱱ ᱛᱮᱦᱮᱧ ᱱᱩᱭ ᱵᱚᱭᱦᱟᱣᱟᱜ ᱜᱟᱹᱞᱛᱤ ᱱᱤᱭᱟᱹ ᱜᱮ ᱛᱟᱦᱮᱸ ᱠᱟᱱᱟ ᱡᱮ ᱵᱚᱞᱮ ᱩᱱᱤ ᱠᱩᱲᱤ ᱜᱤᱫᱽᱨᱟᱹ ᱱᱚᱝᱠᱟ ᱨᱮᱞᱣᱮ ᱠᱟᱹᱢᱤ ᱨᱮ, ᱡᱟᱦᱟᱸ ᱫᱚ ᱠᱚᱱᱴᱨᱟᱠᱴᱟᱨ ᱟᱱᱰᱟᱨ ᱨᱮ, ᱛᱮᱦᱮᱧ ᱪᱮᱫᱟᱜ ᱮ ᱠᱩᱞ ᱠᱮᱫᱮᱭᱟ? ᱡᱩᱫᱤ ᱵᱟᱭ ᱠᱩᱞ ᱞᱮᱠᱷᱟᱡ, ᱟᱡ ᱜᱮ ᱱᱤᱡᱮ ᱠᱷᱩᱫ ᱮ ᱵᱮᱵᱚᱥᱛᱷᱟ ᱞᱮᱠᱷᱟᱡ ᱚᱱᱠᱟ ᱠᱳᱱᱳ ᱠᱟᱹᱢᱤ, ᱮᱱᱠᱷᱟᱱ ᱟᱡ ᱨᱮᱱ ᱵᱟᱹᱦᱩ ᱠᱩᱲᱤ ᱡᱟᱦᱟᱸᱭ ᱠᱟᱱᱟᱭ, ᱵᱟᱝ ᱮ ᱵᱟᱹᱲᱤᱡ ᱠᱚᱣᱟ᱾ ᱛᱚ ᱜᱟᱛᱮ ᱠᱚ, ᱤᱧ ᱵᱟᱲᱟᱭ ᱦᱚᱪᱚᱭᱮᱫ ᱯᱮᱭᱟ, ᱩᱱᱤ ᱵᱟᱹᱦᱩ ᱠᱩᱲᱤ ᱡᱟᱵ ᱨᱮᱞᱣᱮ ᱠᱟᱹᱢᱤ ᱨᱮ ᱪᱟᱞᱟᱣ ᱮᱱᱟ ᱠᱚᱱᱴᱨᱟᱠᱴᱟᱨ ᱟᱱᱰᱟᱨ ᱨᱮ, ᱩᱱ ᱡᱚᱠᱷᱚᱡ, ᱚᱱᱟ ᱛᱟᱭᱚᱢ ᱠᱟᱹᱢᱤ, ᱠᱚᱭᱮᱠᱴᱟ ᱢᱟᱥ ᱠᱟᱹᱢᱤ ᱛᱟᱭᱚᱢ, ᱩᱱᱤ ᱠᱩᱲᱤ ᱜᱤᱫᱽᱨᱟᱹ ᱱᱟᱦᱟᱜ ᱴᱷᱤᱠᱟᱹᱫᱟᱨ ᱡᱟᱦᱟᱸᱭ ᱠᱚᱱᱴᱨᱟᱠᱴᱟᱨ ᱠᱟᱱᱟ ᱨᱮᱞᱣᱮ ᱰᱤᱯᱟᱨᱴᱢᱮᱱᱴ ᱨᱮᱱ, ᱩᱱᱤᱭᱟᱜ ᱟᱱᱰᱟᱨ ᱨᱮ, ᱩᱱᱤᱭᱟᱜ ᱪᱩᱝᱜᱟᱹᱞ ᱨᱮᱭ ᱯᱷᱟᱸᱥᱟᱜ ᱠᱟᱱᱟ᱾ ᱩᱱᱤ ᱯᱚᱭᱥᱟ ᱨᱮᱱᱟᱜ ᱞᱟᱞᱚᱪ ᱮ ᱮᱢᱟᱣᱟᱫᱮᱭᱟ, ᱱᱚᱠᱨᱤ ᱨᱮᱱᱟᱜ ᱞᱟᱞᱚᱪ ᱮ ᱮᱢᱟᱣᱟᱫᱮᱭᱟ, ᱯᱮᱢᱮᱱᱴ ᱡᱟᱦᱟᱸ ᱫᱚ ᱯᱚᱭᱥᱟ, ᱥᱮᱞᱟᱨᱤ ᱨᱮᱱᱟᱜ ᱩᱱᱤ ᱞᱟᱞᱚᱪ ᱮ ᱮᱢᱟᱣᱟᱫᱮᱭᱟ, ᱡᱮ ᱢᱮᱛᱟᱭ ᱠᱟᱱᱟ ᱱᱚᱝᱠᱟ ᱜᱮ, ᱡᱮ ᱵᱚᱞᱮ ᱟᱢ ᱡᱩᱫᱤ ᱤᱧ ᱥᱟᱶᱛᱮ ᱱᱚᱝᱠᱟᱢ ᱵᱷᱟᱞᱚᱵᱟᱥᱟ ᱫᱩᱞᱟᱹᱲ ᱥᱮ ᱱᱚᱝᱠᱟ ᱜᱟᱛᱮ ᱫᱩᱞᱟᱹᱲ ᱮᱢ ᱛᱟᱦᱮᱱᱟ, ᱮᱱᱠᱷᱟᱡ ᱟᱢᱟᱜ ᱥᱮᱞᱟᱨᱤ ᱥᱮ ᱟᱢᱟᱜ ᱵᱮᱛᱚᱱ 1 ᱞᱟᱠᱷ ᱫᱷᱟᱹᱨᱤᱡ ᱤᱧ ᱥᱮᱴᱮᱨ ᱛᱟᱢᱟ, 1 ᱞᱟᱠᱷ ᱫᱷᱟᱹᱨᱤᱡ ᱢᱟᱥ ᱤᱧ ᱧᱟᱢ ᱦᱚᱪᱚ ᱢᱮᱭᱟ, ᱱᱩᱱᱟᱹᱜ ᱜᱟᱱ ᱯᱟᱣᱟᱨ ᱤᱧ ᱴᱷᱮᱡ ᱢᱮᱱᱟᱜᱼᱟ᱾ ᱟᱨ ᱡᱟᱦᱟᱸᱭ ᱠᱩᱲᱤ ᱜᱤᱫᱽᱨᱟᱹ ᱠᱟᱱᱟᱭ, ᱡᱟᱦᱟᱸᱭ ᱜᱚᱜᱚ ᱦᱚᱲ ᱠᱟᱱᱟᱭ, ᱩᱱᱤ ᱪᱮᱫ ᱮ ᱢᱮᱱᱟ? ᱛᱮᱦᱮᱧ 1 ᱞᱟᱠᱷ ᱴᱟᱠᱟ ᱡᱩᱫᱤ ᱤᱧᱟᱹᱜ ᱥᱮᱞᱟᱨᱤ ᱦᱩᱭᱩᱜᱼᱟ, ᱛᱟᱦᱞᱮ ᱤᱧᱟᱹᱜ ᱥᱚᱝᱥᱟᱨᱤᱧ ᱴᱟᱨᱦᱟᱣ ᱫᱟᱲᱮᱭᱟᱜᱼᱟ, ᱥᱮ ᱤᱧᱟᱹᱜ ᱡᱟᱦᱟᱸ ᱵᱷᱚᱨᱚᱱ ᱯᱳᱥᱚᱱ ᱠᱟᱱᱟ, ᱚᱱᱟ ᱦᱚᱸᱧ ᱥᱟᱢᱵᱲᱟᱣ ᱫᱟᱲᱮᱭᱟᱜᱼᱟ᱾ ᱚᱱᱠᱟ ᱦᱩᱫᱤᱥ ᱠᱟᱛᱮ ᱵᱮᱪᱟᱨᱟ ᱩᱱᱤ ᱴᱷᱤᱠᱟᱹᱫᱟᱨ ᱠᱚᱱᱴᱨᱟᱠᱴᱟᱨ ᱟᱱᱰᱟᱨ ᱨᱮ ᱯᱷᱟᱸᱥᱟᱣᱱᱟᱭ, ᱟᱨ ᱱᱚᱝᱠᱟᱭ ᱯᱷᱟᱸᱥᱟᱣᱱᱟ, ᱱᱚᱝᱠᱟᱭ ᱯᱷᱟᱸᱥᱟᱣᱱᱟ, ᱩᱱᱤ ᱟᱨ ᱚᱸᱰᱮ ᱠᱷᱚᱡ ᱩᱰᱩᱠ ᱠᱟᱛᱮ ᱵᱟᱭ ᱦᱮᱡ ᱫᱟᱲᱮᱭᱟᱜ ᱠᱟᱱᱟ᱾ ᱱᱚᱝᱠᱟ ᱩᱱᱤᱭᱟᱜ ᱚᱵᱚᱥᱛᱷᱟ ᱦᱩᱭ ᱠᱟᱱᱟ᱾ ᱱᱤᱛᱚᱝ ᱩᱱᱤ ᱡᱟᱦᱟᱸᱭ ᱴᱷᱤᱠᱟᱹᱫᱟᱨ ᱠᱚᱱᱴᱨᱟᱠᱴᱟᱨ ᱠᱟᱱᱟᱭ, ᱵᱟᱝ ᱮ ᱦᱤᱲᱤᱧ ᱫᱟᱲᱮᱭᱟᱭ ᱠᱟᱱᱟ᱾ ᱱᱚᱝᱠᱟ ᱱᱟᱹᱲᱤ ᱨᱮ ᱛᱚᱞ ᱮᱱᱟ, ᱱᱚᱝᱠᱟ ᱩᱱᱤ ᱵᱮᱫᱟᱣ ᱮᱱᱟᱭ, ᱩᱱᱤ ᱴᱩᱲᱩᱠᱟᱜ ᱫᱩᱞᱟᱹᱲ ᱱᱟᱹᱲᱤ ᱨᱮ, ᱱᱤᱛᱚᱝ ᱟᱡ ᱨᱮᱱ ᱜᱤᱫᱽᱨᱟᱹ ᱡᱟᱦᱟᱸᱭ ᱠᱟᱱᱟ, ᱜᱤᱫᱽᱨᱟᱹ ᱦᱚᱸ ᱵᱟᱭ ᱫᱤᱥᱟᱹᱭᱮᱫᱮ ᱠᱟᱱᱟ, ᱥᱟᱶᱛᱮ ᱟᱡ ᱨᱮᱱ ᱡᱟᱶᱟᱭ ᱦᱚᱸ ᱵᱟᱭ ᱫᱤᱥᱟᱹᱭᱮᱫᱮ ᱠᱟᱱᱟ, ᱟᱭᱟᱜ ᱥᱚᱝᱥᱟᱨ ᱯᱚᱨᱤᱵᱟᱨ ᱪᱮᱫ ᱠᱟᱱᱟ ᱚᱱᱟ ᱵᱟᱭ ᱫᱤᱥᱟᱹᱭᱮᱫᱟ᱾ ᱛᱚ ᱵᱟᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱵᱚᱞᱮ ᱪᱮᱫ ᱞᱮᱠᱟ ᱥᱛᱷᱤᱛᱤ ᱱᱤᱛᱚᱝ ᱩᱱᱤ ᱠᱩᱲᱤ ᱜᱤᱫᱽᱨᱟᱹᱣᱟᱜ ᱦᱩᱭ ᱟᱠᱟᱱᱟ, ᱥᱮ ᱩᱱᱤ ᱠᱚᱲᱟ ᱜᱤᱫᱽᱨᱟᱹ ᱡᱟᱦᱟᱸᱭ ᱵᱟᱵᱟ ᱡᱚᱱᱟ ᱵᱚᱱ ᱧᱮᱞ ᱠᱮᱫᱮᱭᱟ, ᱩᱱᱤᱭᱟᱜ ᱚᱵᱚᱥᱛᱷᱟ ᱪᱮᱫ ᱞᱮᱠᱟ ᱫᱟᱲᱟᱣ ᱠᱟᱱᱟ, ᱱᱤᱛᱚᱝ ᱪᱮᱫ ᱞᱮᱠᱟ ᱥᱛᱷᱤᱛᱤ ᱨᱮ ᱢᱮᱱᱟᱭᱟ, ᱟᱯᱮ ᱯᱟᱹᱦᱤᱞ ᱨᱮᱯᱮ ᱟᱸᱡᱚᱢ ᱠᱮᱫ ᱜᱮᱭᱟ, ᱦᱮᱸ ᱥᱮ ᱵᱟᱝ? ᱛᱚᱵᱮ ᱥᱟᱹᱨᱤᱜᱮ ᱡᱟᱦᱟᱸᱭ ᱡᱟᱦᱟᱸᱭ ᱟᱵᱚ ᱦᱚᱲ ᱡᱮ ᱵᱟᱹᱦᱩ ᱠᱩᱲᱤ ᱪᱮᱛᱟᱱ ᱨᱮ ᱰᱤᱯᱷᱮᱱᱥ ᱵᱚᱱ ᱛᱟᱦᱮᱱᱟ, ᱟᱥᱟᱜ ᱟᱵᱚᱱ, ᱵᱷᱚᱨᱥᱟᱜ ᱟᱵᱚᱱ, ᱥᱮ ᱵᱚᱱ ᱜᱩᱱᱟᱹᱱ ᱦᱩᱫᱤᱥᱚᱜᱼᱟ ᱡᱮ ᱵᱚᱞᱮ ᱵᱟᱹᱦᱩ ᱠᱩᱲᱤ ᱜᱮ ᱥᱟᱱᱟᱢᱮ ᱠᱩᱞᱟᱹᱣ ᱤᱧᱟ, ᱛᱚᱵᱮ ᱱᱚᱣᱟ ᱫᱚ ᱜᱟᱞᱟᱛ ᱠᱟᱱ ᱜᱮᱭᱟ ᱵᱚᱭᱦᱟ᱾ ᱛᱮᱦᱮᱧ ᱟᱯᱱᱟᱨᱟᱜ ᱠᱷᱚᱭ ᱠᱷᱚᱛᱤ ᱟᱯᱱᱟᱨ ᱛᱮᱜᱮ ᱵᱚᱱ ᱠᱚᱨᱟᱣᱮᱫ ᱠᱟᱱᱟ᱾ ᱠᱟᱨᱚᱱ ᱪᱮᱫᱟᱜ ᱤᱧ ᱢᱮᱱᱫᱟ ᱱᱚᱣᱟ ᱠᱟᱛᱷᱟ? ᱛᱮᱦᱮᱧ ᱡᱩᱫᱤ ᱩᱱᱤ ᱠᱚᱲᱟ ᱜᱤᱫᱽᱨᱟᱹ, ᱩᱱᱤ ᱵᱟᱵᱟ ᱡᱚᱱᱟ ᱠᱩᱲᱤ ᱜᱤᱫᱽᱨᱟᱹ ᱡᱩᱫᱤ ᱠᱟᱹᱢᱤ ᱪᱟᱞᱟᱜ ᱡᱩᱫᱤ ᱵᱟᱨᱚᱱ ᱞᱮᱠᱷᱟᱡ, ᱟᱨ ᱚᱱᱟ ᱡᱟᱭᱜᱟ ᱨᱮ ᱟᱡ ᱡᱩᱫᱤ ᱠᱳᱱᱳᱭ ᱵᱮᱵᱚᱥᱛᱷᱟ ᱞᱮᱠᱷᱟᱡ ᱠᱟᱹᱢᱤ ᱨᱮᱱᱟᱜ, ᱮᱱᱠᱷᱟᱡ ᱱᱚᱣᱟ ᱫᱚᱥᱟ ᱫᱚ ᱵᱟᱝ ᱦᱩᱭ ᱠᱚᱜᱼᱟ᱾ ᱮᱱᱠᱷᱟᱱ ᱱᱚᱣᱟ ᱢᱟ ᱫᱩᱠ ᱨᱮᱱᱟᱜ ᱠᱟᱛᱷᱟ ᱠᱟᱱ ᱜᱮᱭᱟ᱾ ᱪᱟᱞᱟᱣᱱᱟᱭ ᱟᱨ ᱩᱱᱤ ᱥᱟᱱᱛᱟᱞ ᱵᱟᱵᱟ ᱦᱚᱲ ᱥᱮ ᱠᱚᱲᱟ ᱦᱚᱲᱟᱜ ᱦᱟᱛ ᱠᱷᱚᱡ ᱩᱱᱤ ᱪᱷᱟᱰᱟᱣ ᱮᱱᱟᱭ ᱩᱱᱤ ᱵᱟᱹᱦᱩ ᱠᱩᱲᱤ᱾ ᱟᱹᱰᱤ ᱛᱮ ᱫᱩᱠ ᱟᱨ ᱵᱷᱟᱵᱽᱱᱟ ᱨᱮᱱᱟᱜ ᱠᱟᱛᱷᱟ ᱫᱚ ᱱᱤᱛᱚᱝ ᱦᱟᱞ ᱯᱷᱤᱞᱦᱟᱞ ᱨᱮ ᱩᱱᱤ ᱜᱚᱜᱚ ᱦᱚᱲ ᱥᱮ ᱠᱩᱲᱤ ᱵᱚᱱ ᱢᱮᱱ ᱫᱟᱲᱮᱭᱟᱜᱼᱟ, ᱩᱱᱤ ᱫᱚ ᱱᱟᱦᱟᱜ ᱴᱷᱤᱠᱟᱹᱫᱟᱨᱟᱜ ᱟᱱᱰᱟᱨ ᱨᱮ, ᱴᱷᱤᱠᱟᱹᱫᱟᱨᱟᱜ ᱜᱚᱵᱚᱞ ᱨᱮ ᱩᱱᱤ ᱫᱚᱭ ᱪᱟᱞᱟᱣ ᱪᱩᱠᱟᱹᱣ ᱟᱠᱟᱱᱟ, ᱡᱟᱦᱟᱸ ᱫᱚ ᱯᱟᱹᱦᱤᱞ ᱠᱞᱤᱯ ᱨᱮᱯᱮ ᱧᱮᱞ ᱠᱮᱫ᱾ ᱵᱩᱡᱷᱟᱹᱣ ᱫᱟᱯᱮ? ᱫᱟᱭᱟ, ᱢᱟᱭᱟ, ᱥᱚᱝᱥᱟᱨ, ᱯᱚᱨᱤᱵᱟᱨ ᱪᱮᱫ ᱠᱟᱱᱟ, ᱚᱱᱟ ᱫᱚ ᱪᱮᱫ ᱦᱚᱸ ᱵᱟᱭ ᱫᱤᱥᱟᱹᱭᱮᱫᱟ᱾ ᱛᱟᱦᱞᱮ ᱯᱮ ᱵᱩᱡᱷᱟᱹᱣ ᱫᱟᱲᱮᱭᱟᱜ ᱠᱟᱱᱟ ᱛᱤᱱᱟᱹᱜ ᱜᱟᱱ ᱟᱵᱚ ᱠᱚᱲᱟ ᱜᱤᱫᱽᱨᱟᱹ ᱪᱮᱛᱟᱱ ᱛᱮ ᱯᱨᱮᱥᱟᱨ ᱢᱮᱱᱟᱜᱼᱟ, ᱛᱤᱱᱟᱹᱜ ᱫᱤᱢᱟᱜᱽ ᱠᱟᱛᱮ ᱪᱟᱞᱟᱜ ᱦᱩᱭᱩᱜᱼᱟ ᱥᱚᱝᱥᱟᱨ ᱵᱮᱱᱟᱣ ᱞᱮᱠᱷᱟᱡ᱾ ᱛᱤᱦᱤᱧ ᱦᱩᱫᱤᱥᱚᱜ ᱛᱟᱵᱚᱱ ᱯᱮ ᱟᱨ ᱜᱩᱱᱟᱹᱱᱚᱜ ᱛᱟᱵᱚᱱ ᱯᱮ, ᱱᱚᱝᱠᱟ ᱫᱚ ᱟᱞᱚᱯᱮ ᱠᱟᱹᱢᱤ ᱛᱟᱵᱚᱱᱟ᱾ ᱛᱚ ᱪᱚᱞᱚ ᱮᱱᱠᱷᱟᱱ ᱠᱟᱛᱷᱟ ᱵᱟᱝ ᱠᱟᱛᱮ ᱚᱱᱟ ᱡᱟᱦᱟᱸ ᱠᱞᱤᱯ ᱠᱟᱱᱟ, ᱩᱱᱤ ᱡᱟᱦᱟᱸᱭ ᱵᱟᱵᱟ ᱦᱚᱲ ᱥᱮ ᱠᱚᱲᱟ ᱦᱚᱲ ᱵᱚᱱ ᱢᱮᱱ ᱫᱟᱲᱮᱭᱟᱜᱼᱟ, ᱩᱱᱤ ᱦᱚᱲ ᱵᱚᱭᱦᱟ ᱠᱟᱱ ᱛᱟᱵᱚᱱᱟᱭ, ᱛᱟᱦᱟᱸ ᱩᱱᱤ ᱜᱮ ᱪᱮᱫ ᱪᱮᱫ ᱠᱚ ᱠᱟᱛᱷᱟᱭ ᱢᱮᱱ ᱟᱠᱟᱜᱼᱟ, ᱱᱚᱣᱟ ᱠᱚ ᱪᱮᱛᱟᱱ ᱛᱮ ᱛᱤᱦᱤᱧ ᱱᱚᱣᱟ ᱵᱷᱤᱰᱤᱭᱳ ᱨᱮᱵᱚᱱ ᱵᱟᱲᱟᱭ ᱫᱟᱲᱮᱭᱟᱜᱼᱟ᱾ ᱚᱱᱟᱛᱤᱧ ᱢᱮᱱᱮᱫ ᱠᱟᱱᱟ ᱢᱩᱪᱟᱹᱫ ᱦᱟᱹᱨᱤᱡ ᱱᱚᱣᱟ ᱵᱷᱤᱰᱤᱭᱳ ᱧᱮᱞ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱱᱚᱣᱟ ᱵᱷᱤᱰᱤᱭᱳ ᱵᱚᱱ ᱧᱮᱞ ᱯᱟᱦᱟᱞ ᱠᱟᱜ ᱞᱮᱜᱮ, ᱚᱱᱟ ᱛᱟᱭᱚᱢ ᱦᱟᱸᱜ ᱵᱚᱱ ᱠᱟᱛᱷᱟᱜᱼᱟ, ᱴᱷᱤᱠ ᱜᱮᱭᱟ? ᱤᱧ ᱵᱟᱹᱦᱩ ᱨᱮᱞ ᱨᱮ ᱠᱟᱹᱢᱤ ᱪᱟᱞᱟᱜ ᱠᱟᱱᱟᱭ, ᱚᱱᱟ ᱨᱮᱞ ᱞᱟᱭᱤᱱ ᱨᱮ ᱫᱷᱤᱨᱤ ᱴᱷᱮᱞᱟᱣ, ᱢᱟᱱᱮ ᱞᱳᱦᱟ ᱨᱮᱱᱟᱜ ᱠᱷᱟᱧᱪᱟ ᱢᱮᱱᱟᱜᱼᱟ ᱵᱟᱝ, ᱚᱱᱟ ᱠᱟᱹᱢᱤ᱾ ᱠᱤᱱᱛᱩ ᱟᱡ ᱨᱮᱱ ᱠᱚᱱᱴᱨᱟᱠᱴᱟᱨ ᱫᱚ ᱛᱩᱲᱩᱠ ᱠᱟᱱᱟᱭ᱾ ᱩᱱᱤ ᱛᱩᱲᱩᱠ ᱥᱚᱸᱜᱮ ᱞᱟᱴᱷᱟᱣ ᱢᱮᱱᱟᱭᱟ᱾ ᱟᱨ ᱩᱱᱤ ᱛᱩᱲᱩᱠ ᱠᱚᱲᱟ ᱢᱮᱛᱟ ᱠᱟᱫᱮᱭᱟᱭ ᱡᱮ ᱟᱢ 1 ᱞᱟᱠᱷ ᱴᱟᱠᱟ ᱢᱟᱭᱱᱮ ᱨᱮᱱᱟᱜ ᱢᱤᱫᱴᱟᱝ ᱨᱮᱞ ᱨᱮ ᱠᱟᱹᱢᱤ ᱵᱚᱞᱚ ᱢᱮᱭᱟ ᱞᱟᱝ᱾ ᱚᱱᱠᱟ ᱴᱳᱯ ᱠᱟᱛᱮ ᱟᱡ ᱨᱮᱱ ᱡᱩᱨᱤ ᱵᱮᱱᱟᱣ ᱠᱟᱫᱮᱭᱟᱭ ᱤᱧ ᱨᱮᱱ ᱵᱟᱹᱦᱩ ᱩᱱᱤ ᱠᱚᱱᱴᱨᱟᱠᱴᱫᱟᱨ᱾ ᱤᱧ ᱵᱟᱹᱦᱩ ᱢᱮᱛᱟ ᱠᱟᱫᱤᱧᱟ ᱚᱱᱟ ᱠᱟᱛᱷᱟ᱾ ᱛᱚ ᱢᱤᱫᱴᱮᱱ 4.5 ᱵᱚᱪᱷᱚᱨ ᱨᱮᱱ ᱜᱤᱫᱽᱨᱟᱹ ᱵᱟᱹᱜᱤ ᱠᱟᱛᱮ ᱩᱱᱤ ᱪᱟᱞᱟᱜ ᱠᱟᱱᱟᱭ ᱥᱮᱛᱟᱜ ᱯᱟᱭᱟᱨ 5ᱴᱟ, 5:30 ᱜᱟᱹᱰᱤ ᱥᱟᱵ ᱫᱟᱭ᱾ ᱥᱚᱠᱛᱤᱜᱚᱲ ᱟᱬᱜᱚᱱ ᱠᱟᱱᱟ, ᱟᱵᱟᱨ ᱥᱚᱠᱛᱤᱜᱚᱲ ᱚᱱᱟ 7:40 ᱜᱟᱹᱰᱤ ᱥᱟᱵ ᱯᱚᱨ ᱞᱟᱭᱤᱱ ᱰᱟᱱᱠᱩᱱᱤ ᱥᱮᱱ᱾ ᱟᱵᱟᱨ ᱩᱱᱤ ᱞᱤᱞᱩᱣᱟ ᱥᱮᱱᱟᱜ ᱠᱟᱹᱢᱤ ᱜᱮᱭᱟ, ᱟᱵᱟᱨ ᱡᱟᱝᱜᱤᱯᱟᱲᱟ ᱥᱮᱱᱟᱜ ᱠᱟᱹᱢᱤ ᱜᱮᱭᱟ᱾ ᱡᱚᱛᱚ ᱥᱚᱱᱫᱷᱟᱱ ᱤᱧ ᱴᱷᱮᱱ ᱦᱮᱡ ᱠᱟᱱᱟ᱾ ᱡᱟᱦᱟᱸ ᱛᱤᱱᱟᱹᱜ ᱚᱱᱟ ᱨᱮᱞ ᱫᱷᱤᱨᱤ ᱴᱨᱟᱠ ᱠᱟᱹᱢᱤ ᱠᱟᱱᱟ ᱠᱚ ᱠᱚᱲᱟ ᱠᱩᱲᱤ, ᱡᱚᱛᱚ ᱥᱚᱸᱜᱮ ᱤᱧᱟᱹᱝ ᱡᱳᱜᱟᱡᱳᱜᱽ ᱦᱩᱭ ᱠᱟᱱ ᱛᱤᱧᱟᱹ᱾ ᱠᱤᱱᱛᱩ ᱩᱱᱤ ᱞᱮ ᱥᱟᱵᱮ ᱜᱮᱭᱟ᱾ ᱩᱱᱤ ᱛᱩᱲᱩᱠ ᱠᱚᱲᱟ ᱥᱚᱸᱜᱮ ᱛᱤᱱᱟᱹᱜ ᱮ ᱫᱩᱞᱟᱹᱲ ᱠᱷᱮᱞᱳᱰ ᱮᱫᱟ ᱢᱤᱫ ᱪᱟᱸᱫᱚ, ᱢᱤᱫ ᱪᱟᱸᱫᱚ ᱤᱧ ᱢᱮᱛᱟ ᱠᱟᱫᱤᱧᱟ, ᱛᱤᱨᱮ ᱟᱞᱚᱢ ᱥᱟᱵᱤᱧᱟ, ᱛᱤᱨᱮ ᱥᱟᱵ ᱜᱮ ᱤᱧ ᱵᱟᱭ ᱦᱚᱪᱚᱧ ᱠᱟᱱᱟ᱾ ᱢᱟᱱᱮ ᱩᱱᱤ ᱛᱩᱲᱩᱠ ᱠᱚᱲᱟ ᱛᱤ ᱥᱟᱵ ᱟᱠᱟᱫᱮᱭᱟᱭ᱾ ᱛᱩᱲᱩᱠ ᱠᱚᱲᱟ ᱡᱮ ᱮᱢᱚᱱ ᱴᱚᱯ ᱮᱢ ᱠᱟᱫᱮᱭᱟᱭ, ᱢᱟᱱᱮ ᱤᱧ ᱵᱟᱹᱦᱩ ᱡᱩᱲᱤ ᱵᱮᱱᱟᱣ ᱟᱠᱟᱫᱮᱭᱟᱭ᱾ ᱟᱨ ᱞᱟᱹᱭᱫᱟ, 1 ᱞᱟᱠᱷ ᱴᱟᱠᱟ ᱨᱮᱱᱟᱜ ᱢᱟᱭᱨᱮ ᱨᱮᱱᱟᱜ ᱠᱟᱹᱢᱤ ᱵᱚᱞᱚ ᱦᱚᱪᱚ ᱢᱮ, ᱪᱟᱸᱫᱳ ᱨᱮ 1 ᱞᱟᱠᱷ ᱴᱟᱠᱟ ᱫᱚᱢ ᱧᱟᱢᱟ᱾ ᱟᱨᱮ, ᱟᱢ ᱛᱚ 8 ᱮᱢ ᱯᱟᱥ ᱠᱟᱜᱼᱟ, ᱵᱤᱮ ᱮᱢᱮ ᱫᱚ ᱵᱟᱢ ᱯᱟᱥ ᱠᱟᱜᱼᱟ, ᱟᱢ ᱪᱤᱠᱟᱹᱛᱮ ᱩᱱᱟᱹᱜ ᱢᱟᱨᱟᱝ ᱠᱟᱹᱢᱤᱢ ᱧᱟᱢᱟ? ᱠᱚᱢᱯᱤᱭᱩᱴᱟᱨ ᱵᱟᱢ ᱵᱟᱲᱟᱭᱟ, ᱤᱝᱞᱤᱥ ᱵᱟᱢ ᱵᱟᱲᱟᱭᱟ, ᱟᱢ ᱮᱛᱚ ᱜᱮ ᱵᱳᱠᱟ, ᱢᱩᱨᱠᱷᱚ, ᱨᱟᱥᱠᱮᱞ, ᱥᱴᱩᱯᱤᱰ, ᱱᱚᱱᱥᱮᱱᱥ ᱞᱮᱠᱟ ᱦᱚᱲ ᱟᱢ ᱠᱟᱱᱟᱢ᱾ ᱟᱢ ᱫᱚ ᱢᱤᱫᱴᱟᱝ ᱦᱮᱸᱫᱮ ᱜᱮᱭᱟᱢ, ᱦᱮᱸᱫᱮ ᱠᱩᱲᱤ ᱠᱟᱱᱟᱢ᱾ ᱟᱢ ᱫᱚ ᱥᱟᱶᱛᱟ ᱥᱚᱸᱜᱷᱟ ᱨᱮᱱ ᱦᱮᱸᱫᱮ ᱠᱩᱞ᱾ ᱤᱧ ᱨᱮᱱ ᱢᱤᱫᱴᱟᱝ ᱠᱟᱹᱴᱤᱡ ᱜᱤᱫᱽᱨᱟᱹ ᱢᱮᱱᱟᱭᱟ, ᱧᱩᱛᱩᱢ ᱛᱟᱭ ᱫᱮᱵᱽᱥᱤᱵ ᱥᱚᱨᱮᱱ᱾ ᱤᱧ ᱫᱚ ᱦᱩᱭᱩᱜ ᱠᱟᱹᱱᱟᱹᱧ ᱠᱟᱞᱤᱯᱚᱫᱚ ᱥᱚᱨᱮᱱ᱾ ᱯᱟᱦᱟᱨᱟᱴᱤ ᱦᱟᱥᱯᱟᱛᱟᱞ ᱥᱟᱢᱟᱝ ᱨᱮ ᱫᱟᱥᱯᱟᱲᱟ ᱢᱮᱱᱟᱜᱼᱟ, ᱚᱱᱟ ᱫᱟᱥᱯᱟᱲᱟ ᱨᱮ ᱟᱞᱮᱭᱟᱜ ᱚᱲᱟᱜ ᱛᱟᱞᱮ᱾ ᱤᱧᱟᱹᱝ ᱯᱷᱳᱱ ᱱᱟᱢᱵᱟᱨ ᱦᱩᱭᱩᱜ ᱠᱟᱱᱟ 9732180763᱾ ᱡᱟᱦᱟᱸᱭ ᱜᱮ ᱤᱧ ᱵᱟᱹᱦᱩ ᱯᱮ ᱧᱟᱢᱮᱭᱟ, ᱱᱚᱣᱟ ᱯᱷᱳᱱ ᱱᱟᱢᱵᱟᱨ ᱛᱮ ᱠᱚᱱᱴᱟᱠᱴ ᱯᱮ᱾ ᱟᱵᱟᱨᱤᱧ ᱞᱟᱹᱭᱫᱟ, ᱤᱧᱟᱹᱝ ᱯᱷᱳᱱ ᱱᱟᱢᱵᱟᱨ 9732180763᱾ ᱛᱩᱲᱩᱠ ᱠᱚᱲᱟ ᱥᱚᱸᱜᱮ ᱟᱪᱪᱷᱟᱭ ᱢᱮᱱᱟᱭᱟ, ᱩᱱᱤ ᱥᱤᱸᱫᱩᱨ ᱢᱩᱪᱷᱟᱹᱣ ᱠᱟᱫᱟᱭ, ᱢᱮᱲᱦᱮᱫ ᱥᱟᱝᱠᱟ ᱡᱚᱛᱚ ᱢᱩᱪᱷᱟᱹᱣ ᱠᱟᱫᱟᱭ, ᱡᱚᱛᱚ ᱛᱩᱲᱩᱠ ᱠᱚᱲᱟ ᱞᱮᱠᱟ, ᱛᱩᱲᱩᱠ ᱠᱩᱲᱤ ᱞᱮᱠᱟ ᱪᱩᱲᱤᱫᱟᱨ ᱦᱚᱨᱚᱜ ᱠᱟᱛᱮ ᱟᱹᱪᱩᱨ ᱵᱟᱲᱟᱭ ᱠᱟᱱᱟᱭ᱾ ᱩᱱᱤ ᱛᱩᱲᱩᱠ ᱠᱚᱲᱟ ᱟᱨ ᱤᱧ ᱵᱟᱹᱦᱩ, ᱤᱧ ᱵᱟᱹᱦᱩᱣᱟᱜ ᱜᱮ ᱜᱟᱹᱞᱛᱤ ᱠᱟᱱᱟ, ᱢᱟᱱᱮ ᱤᱧ ᱵᱟᱹᱜᱤ ᱠᱟᱛᱮ ᱩᱱᱤ ᱛᱩᱲᱩᱠ ᱠᱚᱲᱟ ᱴᱷᱮᱱᱮ ᱪᱟᱞᱟᱜ ᱠᱟᱱᱟ᱾ ᱡᱟᱦᱟᱸᱭ ᱜᱮᱯᱮ ᱧᱟᱢᱮᱭᱟ, ᱠᱟᱹᱴᱤᱡ ᱵᱩᱡᱷᱟᱹᱣ ᱮᱭᱟ ᱯᱮ᱾ ᱩᱱᱤ ᱡᱮ 1 ᱞᱟᱠᱷ ᱴᱟᱠᱟ ᱢᱟᱭᱱᱮ ᱴᱳᱯ ᱮᱢ ᱠᱟᱫᱮᱭᱟ, ᱪᱟᱸᱫᱳ ᱨᱮ 1 ᱞᱟᱠᱷ ᱴᱟᱠᱟ ᱢᱟᱭᱱᱮ ᱮᱢᱟᱭᱟᱭ᱾ ᱩᱱᱤ ᱠᱚᱱᱴᱟᱠᱴᱫᱟᱨ ᱜᱮ ᱠᱟᱹᱢᱤ, ᱫᱤᱱᱮ ᱢᱚᱡᱩᱨᱤ 500 ᱴᱟᱠᱟ ᱧᱟᱢ ᱫᱟᱭ ᱡᱟᱹᱱᱤᱡ, ᱛᱟᱣ ᱴᱷᱤᱠ ᱵᱟᱹᱱᱩᱜᱼᱟ᱾ ᱩᱱᱤ ᱠᱚᱱᱴᱟᱠᱴᱫᱟᱨ ᱵᱮᱥᱚᱨᱠᱟᱨᱤ, ᱥᱚᱨᱠᱟᱨᱤ ᱵᱟᱝ ᱠᱟᱱᱟ᱾ ᱱᱩᱭ ᱯᱟᱨᱢᱟᱱᱮᱱᱴ ᱪᱟᱹᱠᱨᱤ ᱪᱤᱠᱟᱹᱛᱮ 1 ᱞᱟᱠᱷ ᱴᱟᱠᱟ ᱢᱟᱭᱱᱮ ᱧᱟᱢᱟᱭ? 8 ᱯᱟᱥ ᱠᱟᱫᱟᱭ, ᱤᱝᱞᱤᱥ ᱠᱚᱢᱯᱤᱭᱩᱴᱟᱨ ᱪᱮᱫ ᱵᱟᱭ ᱵᱟᱲᱟᱭᱟ᱾ ᱵᱩᱡᱷᱟᱹᱣ ᱧᱟᱢ ᱫᱟᱢ, ᱥᱚᱨᱚᱥᱚᱛᱤ ᱢᱩᱨᱢᱩ ᱥᱚᱨᱮᱱ, ᱰᱟᱺᱜᱩᱣᱟᱹ ᱨᱮ ᱟᱢᱟᱜ ᱧᱩᱛᱩᱢ ᱛᱟᱦᱮᱸ ᱠᱟᱱᱟ ᱥᱚᱨᱚᱥᱚᱛᱤ ᱢᱩᱨᱢᱩ, ᱮᱨᱯᱚᱨ ᱟᱢᱟᱜ ᱧᱩᱛᱩᱢ ᱦᱩᱭᱱᱟ ᱥᱚᱨᱚᱥᱚᱛᱤ ᱢᱩᱨᱢᱩ ᱥᱚᱨᱮᱱ ᱵᱷᱳᱴᱟᱨ ᱠᱟᱨᱰ ᱨᱮ᱾ ᱢᱟᱱᱮ ᱤᱧ ᱜᱮ ᱟᱢᱨᱮᱱ ᱡᱟᱶᱟᱭ ᱠᱟᱹᱱᱟᱹᱧ, ᱠᱤᱱᱛᱩ ᱵᱷᱳᱴᱟᱨ ᱠᱟᱨᱰ ᱨᱮ ᱠᱟᱞᱤᱯᱚᱫᱚ ᱥᱚᱨᱮᱱ ᱡᱟᱶᱟᱭ ᱧᱩᱛᱩᱢ ᱚᱞ ᱢᱮᱱᱟᱜᱼᱟ᱾ ᱢᱮᱨᱩᱣᱟ ᱨᱮᱱ ᱠᱩᱲᱤ ᱠᱟᱱᱟᱭ᱾ ᱢᱮᱨᱩᱣᱟ ᱟᱛᱳ ᱨᱮᱱ ᱥᱟᱱᱟᱢ ᱟᱭᱳᱼᱵᱟᱵᱟ ᱴᱷᱮᱱ ᱤᱧᱟᱹᱜ ᱡᱚᱦᱟᱨ ᱛᱟᱦᱮᱱ ᱠᱟᱱᱟ, ᱵᱟ ᱵᱚᱭᱦᱟ ᱢᱤᱥᱤ ᱠᱚ ᱫᱩᱞᱟᱹᱲ ᱛᱟᱦᱮᱱ ᱠᱟᱱᱟ᱾ ᱢᱮᱨᱩᱣᱟ ᱟᱛᱳ ᱨᱮᱱ ᱥᱟᱱᱟᱢ ᱦᱚᱲ ᱱᱩᱭ ᱵᱩᱡᱷᱟᱹᱣ ᱮᱯᱮ, ᱱᱩᱱᱟᱹᱜ ᱢᱟᱨᱟᱝ ᱱᱚᱣᱟ ᱧᱩᱛᱩᱢ ᱰᱩᱵᱩᱡ ᱫᱟᱭ ᱢᱮᱨᱩᱣᱟ ᱟᱛᱳ ᱨᱮᱱᱟᱜ᱾ ᱛᱩᱲᱩᱠ ᱠᱚᱲᱟ ᱥᱚᱸᱜᱮ ᱱᱩᱭ ᱢᱮᱱᱟᱭᱟᱭ, ᱟᱨ 1 ᱞᱟᱠᱷ ᱴᱟᱠᱟ ᱢᱟᱭᱱᱮ ᱵᱟᱝ ᱦᱩᱭᱩᱜ ᱛᱟᱭᱟ, ᱴᱳᱯ ᱮ ᱩᱫᱩᱜ ᱠᱟᱫᱮᱭᱟ᱾ ᱟᱨ ᱩᱱᱤ ᱥᱚᱵᱷᱟᱵ ᱛᱮ ᱠᱟᱹᱢᱤᱭᱮᱫᱟᱭ, ᱚᱵᱷᱟᱵ ᱛᱮᱫᱚ ᱵᱟᱝ᱾ ᱤᱧᱟᱝ ᱜᱮ ᱚᱛᱷᱚᱱ ᱴᱟᱠᱟ ᱨᱮᱱᱟᱜ ᱢᱟᱭᱱᱮ, ᱪᱮᱫ ᱤᱧ ᱞᱟᱹᱭᱟ, ᱚᱛᱷᱚᱱ ᱴᱟᱠᱟ ᱨᱮᱱᱟᱜ ᱢᱟᱭᱱᱮ ᱥᱮ 1 ᱞᱟᱠᱷ ᱴᱟᱠᱟ ᱠᱟᱪᱷᱟ ᱠᱟᱪᱷᱤ ᱤᱧᱟᱝ ᱢᱟᱭᱱᱮ ᱛᱤᱧ᱾ ᱤᱧ ᱢᱤᱫᱴᱟᱝ ᱥᱚᱨᱠᱟᱨᱤ ᱮᱢᱯᱞᱚᱭᱢᱮᱱᱴ ᱠᱟᱹᱱᱟᱹᱧ ᱚᱯᱷ ᱳᱭᱮᱥᱴ ᱵᱮᱝᱜᱚᱞ ᱜᱚᱵᱷᱚᱨᱱᱢᱮᱱᱴ ᱟᱱᱰᱟᱨ ᱨᱮ᱾ ᱢᱟ ᱮᱱᱠᱷᱟᱱ ᱢᱮᱨᱩᱣᱟ ᱦᱚᱲ ᱥᱟᱱᱟᱢ ᱠᱚᱧ ᱢᱮᱛᱟᱯᱮ ᱠᱟᱱᱟ, ᱵᱩᱡᱷᱟᱹᱣ ᱮᱯᱮ, ᱱᱩᱭ ᱥᱚᱨᱚᱥᱚᱛᱤ ᱢᱩᱨᱢᱩ ᱥᱚᱨᱮᱱ, ᱟᱡ ᱜᱚᱜᱚᱣᱟᱜ ᱧᱩᱛᱩᱢ ᱦᱩᱭᱩᱜ ᱠᱟᱱᱟ ᱞᱚᱠᱠᱷᱤ ᱢᱚᱱᱤ ᱢᱩᱨᱢᱩ᱾ ᱟᱡ ᱵᱟᱵᱟ ᱜᱚᱛᱚ ᱠᱟᱱᱟ ᱦᱚᱸᱜᱼᱚᱭ 3 ᱥᱮᱨᱢᱟ ᱦᱩᱭᱩᱜ ᱠᱟᱱᱟ, ᱥᱚᱱᱟᱛᱚᱱ ᱢᱩᱨᱢᱩ᱾ ᱚᱱᱟ ᱢᱮᱨᱩᱣᱟ ᱯᱚᱧᱪᱟᱱᱟ ᱴᱚᱞᱟ ᱠᱷᱚᱱᱟᱜ ᱥᱟᱢᱟᱝ ᱯᱟᱲᱟ ᱜᱮ ᱥᱟᱱᱛᱟᱲ ᱯᱟᱲᱟ ᱡᱟᱦᱟᱸ ᱢᱮᱱᱟᱜᱼᱟ, ᱚᱱᱟ ᱜᱮ ᱩᱱᱠᱩᱣᱟᱜ ᱯᱟᱲᱟ ᱠᱟᱱ ᱛᱟᱠᱚᱣᱟ᱾ ᱱᱩᱭ ᱢᱮᱨᱩᱣᱟ ᱨᱮᱱ ᱠᱩᱲᱤ ᱦᱮᱸᱫᱮ ᱜᱮᱭᱟᱭ, ᱢᱤᱫᱴᱟᱝ ᱠᱚᱲᱟ ᱜᱤᱫᱽᱨᱟᱹ ᱵᱟᱪᱪᱟ ᱢᱮᱱᱟᱭ ᱛᱟᱭᱟ 4.5 ᱵᱚᱪᱷᱚᱨ ᱨᱮᱱ, ᱩᱱᱤ ᱜᱤᱫᱽᱨᱟᱹ ᱵᱟᱹᱜᱤ ᱠᱟᱛᱮ ᱥᱮᱛᱟᱜ ᱨᱮ ᱪᱟᱞᱟᱜ ᱠᱟᱱᱟᱭ ᱟᱨ ᱟᱹᱭᱩᱵ ᱨᱮ ᱵᱚᱞᱚᱱ ᱠᱟᱱᱟᱭ᱾ ᱟᱵᱟᱨ 14 ᱫᱤᱱ ᱱᱤᱠᱷᱳᱡᱽ ᱛᱟᱦᱮᱸ ᱠᱟᱱᱟᱭ ᱚᱲᱟᱜ ᱵᱷᱟᱲᱟ ᱠᱟᱛᱮ᱾ ᱤᱧᱟᱝ ᱛᱚ ᱰᱟᱣᱩᱴ ᱢᱮᱱᱟᱜ ᱛᱤᱧᱟᱹ, ᱩᱱᱤ ᱛᱩᱲᱩᱠ ᱠᱚᱲᱟ ᱥᱚᱸᱜᱮ ᱜᱮ ᱥᱤᱧ ᱧᱤᱫᱟᱹ ᱛᱟᱦᱮᱸ ᱠᱟᱱᱟ ᱢᱮᱢᱟᱨᱤ ᱵᱷᱟᱲᱟ ᱚᱲᱟᱜ ᱨᱮ᱾ ᱡᱟᱦᱟᱸ ᱵᱷᱟᱲᱟ ᱚᱲᱟᱜ ᱨᱮ ᱵᱷᱟᱲᱟ ᱛᱟᱦᱮᱸ ᱠᱟᱱᱟ, ᱚᱱᱟ ᱦᱚᱸᱧ ᱥᱚᱱᱫᱷᱟᱱᱤᱧ ᱦᱟᱛᱟᱣ ᱠᱟᱫᱟ᱾ ᱥᱟᱱᱟᱢ ᱜᱮ ᱢᱮᱛᱟᱯᱮ ᱠᱟᱱᱟᱞᱟᱝ, ᱢᱮᱛᱟᱯᱮ ᱠᱟᱹᱱᱟᱹᱧ ᱡᱮ ᱱᱩᱭ ᱠᱩᱲᱤ, ᱢᱮᱨᱩᱣᱟ ᱨᱮᱱ ᱠᱩᱲᱤ, ᱵᱩᱡᱷᱟᱹᱣ ᱮᱯᱮ, ᱡᱟᱦᱟᱸ ᱠᱟᱛᱮ ᱱᱩᱱᱟᱹᱜ ᱢᱟᱨᱟᱝ ᱴᱳᱯᱮ ᱡᱚᱢ ᱠᱮᱫᱟ᱾ ᱜᱤᱫᱽᱨᱟᱹ ᱟᱞᱚᱭ ᱵᱟᱹᱜᱤᱭᱮ ᱢᱟ, ᱡᱟᱶᱟᱭ ᱟᱞᱚᱭ ᱵᱟᱹᱜᱤᱭᱮ ᱢᱟ, ᱥᱚᱱᱟᱨ ᱜᱷᱟᱨᱚᱸᱡᱽ ᱟᱞᱚᱭ ᱵᱟᱹᱜᱤ ᱢᱟ᱾ ᱡᱚᱦᱟᱨ᱾ ᱱᱚᱢᱚᱥᱛᱮ ᱠᱩᱢᱟᱨ ᱠᱟᱞᱤ᱾ ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱵᱟᱲᱟᱭ ᱠᱮᱫᱟ ᱯᱮ ᱟᱨ ᱯᱮ ᱵᱩᱡᱷᱟᱹᱣ ᱠᱮᱫ ᱜᱮᱭᱟ, ᱦᱮᱸ ᱥᱮ ᱵᱟᱝ? ᱛᱤᱱᱟᱹᱜ ᱫᱩᱠ ᱟᱨ ᱠᱚᱥᱴᱚ ᱥᱟᱞᱟᱜ ᱩᱱᱤ ᱵᱟᱵᱟ ᱦᱚᱲ ᱞᱟᱹᱭᱮᱫ ᱠᱟᱱᱟᱭ, ᱠᱚᱲᱟ ᱦᱚᱲ ᱞᱟᱹᱭᱮᱫ ᱠᱟᱱᱟ, ᱥᱮ ᱩᱱᱤ ᱵᱚᱭᱦᱟᱭ ᱞᱟᱹᱭᱮᱫ ᱠᱟᱱᱟ, ᱵᱚᱭᱦᱟ ᱵᱚᱱ ᱢᱮᱱ ᱫᱟᱲᱮᱭᱟᱜᱼᱟ, ᱛᱤᱱᱟᱹᱜ ᱫᱩᱠ ᱥᱟᱞᱟᱜ ᱮ ᱞᱟᱹᱭᱮᱫ ᱠᱟᱱᱟ, ᱦᱮᱸ ᱥᱮ ᱵᱟᱝ? ᱟᱹᱰᱤ ᱛᱮ ᱵᱷᱟᱵᱽᱱᱟ ᱨᱮᱱᱟᱜ ᱠᱟᱛᱷᱟ ᱠᱟᱱᱟ ᱵᱚᱭᱦᱟ᱾ ᱢᱤᱫᱴᱟᱝ ᱥᱚᱝᱥᱟᱨ ᱛᱚᱞ ᱛᱮ ᱟᱹᱰᱤ ᱜᱟᱱ ᱟᱭᱢᱟ ᱥᱚᱢᱚᱭ ᱛᱮᱦᱮᱧ ᱞᱟᱜᱟᱣ ᱵᱚᱱᱟ᱾ ᱛᱚᱵᱮ ᱠᱩᱲᱤ ᱜᱤᱫᱽᱨᱟᱹ ᱡᱟᱵ ᱟᱵᱚ ᱟᱵᱚ ᱛᱮᱵᱚᱱ ᱵᱟᱹᱲᱤᱡ ᱮᱫ ᱠᱚᱣᱟ, ᱱᱚᱣᱟ ᱫᱚ ᱟᱵᱚ ᱟᱵᱚ ᱛᱮ ᱵᱟᱹᱲᱤᱡ ᱵᱚᱱ ᱢᱮᱛᱟᱣᱟᱜᱼᱟ᱾ ᱠᱟᱨᱚᱱ ᱪᱮᱫᱟᱜ ᱥᱮ ᱠᱩᱲᱤ ᱜᱤᱫᱽᱨᱟᱹ, ᱵᱟᱹᱦᱩ ᱠᱩᱲᱤ ᱪᱮᱛᱟᱱ ᱨᱮ ᱡᱩᱫᱤ ᱱᱚᱝᱠᱟ ᱰᱤᱯᱮᱱᱥ ᱡᱩᱫᱤ ᱵᱟᱵᱟ ᱦᱚᱲ, ᱠᱚᱲᱟ ᱦᱚᱲ ᱡᱩᱫᱤ ᱵᱚᱱ ᱛᱟᱦᱮᱱᱟ, ᱮᱱᱠᱷᱟᱱ ᱱᱚᱝᱠᱟ ᱜᱮ ᱟᱵᱚ ᱥᱟᱶᱛᱮ ᱦᱚᱸ ᱫᱚᱥᱟ ᱦᱩᱭᱩᱜᱚᱜᱼᱟ᱾ ᱠᱟᱨᱚᱱ ᱪᱮᱫᱟᱜ ᱥᱮ ᱟᱹᱰᱤ ᱟᱭᱢᱟ ᱡᱟᱭᱜᱟ ᱨᱮᱜᱮ ᱠᱩᱲᱤ ᱦᱚᱲ, ᱠᱩᱲᱤ ᱜᱤᱫᱽᱨᱟᱹ ᱠᱟᱹᱢᱤ ᱠᱚ ᱪᱟᱞᱟᱜ ᱠᱟᱱᱟ, ᱵᱟᱹᱦᱩ ᱵᱤᱴᱤ ᱠᱚ ᱪᱟᱞᱟᱜ ᱠᱟᱱᱟ, ᱢᱮᱱᱠᱷᱟᱱ ᱟᱹᱰᱤ ᱥᱟᱵᱫᱷᱟᱱ ᱠᱟᱛᱮ ᱠᱟᱹᱢᱤ ᱡᱟᱹᱨᱩᱲ ᱠᱟᱱᱟ, ᱡᱮᱢᱚᱱ ᱱᱚᱝᱠᱟ ᱠᱷᱟᱨᱟᱯ ᱥᱛᱷᱤᱛᱤ, ᱫᱩᱨᱜᱷᱚᱴᱚᱱᱟ ᱟᱞᱚ ᱦᱩᱭᱩᱜ ᱢᱟ᱾ ᱠᱟᱨᱚᱱ ᱪᱮᱫᱟᱜ ᱥᱮ ᱩᱱᱤ ᱡᱟᱦᱟᱸᱭ ᱴᱷᱤᱠᱟᱹᱫᱟᱨ ᱠᱚᱱᱴᱨᱟᱠᱴᱟᱨ ᱠᱟᱱᱟᱭ, ᱩᱱᱤ ᱵᱟᱹᱦᱩ ᱵᱤᱴᱤ ᱫᱚ, ᱩᱱᱤ ᱠᱩᱲᱤ ᱜᱤᱫᱽᱨᱟᱹ ᱫᱚ ᱱᱟᱦᱟᱜ ᱛᱤᱥ ᱨᱮᱦᱚᱸ 1 ᱞᱟᱠᱷ ᱴᱟᱠᱟ ᱫᱚ ᱵᱟᱝ ᱮ ᱮᱢᱟᱭᱟ, ᱛᱤᱥ ᱨᱮᱦᱚᱸ ᱵᱟᱭ ᱮᱢᱟᱭᱟ᱾ ᱠᱟᱨᱚᱱ ᱚᱱᱟ ᱫᱚ ᱢᱤᱫᱴᱟᱝ ᱞᱟᱞᱚᱪ ᱠᱟᱱᱟ, ᱢᱤᱫᱴᱟᱝ ᱵᱷᱨᱚᱢ ᱠᱟᱱᱟ, ᱛᱤᱥ ᱨᱮᱦᱚᱸ ᱵᱟᱭ ᱮᱢ ᱫᱟᱲᱮᱭᱟᱜᱼᱟ᱾ ᱩᱱᱤ ᱟᱭᱟᱜ ᱮᱲᱮ ᱠᱟᱛᱷᱟ ᱡᱟᱦᱟᱸ ᱡᱷᱟᱹᱞᱤ ᱠᱟᱱ ᱛᱟᱭᱟ, ᱚᱱᱟ ᱡᱷᱟᱹᱞᱤ ᱨᱮ ᱯᱷᱟᱸᱥᱟᱣ ᱟᱠᱟᱫᱮᱭᱟ᱾ ᱮᱵᱚᱝ ᱚᱱᱟ ᱮᱲᱮ ᱠᱟᱛᱷᱟ ᱨᱮᱜᱮ ᱩᱱᱤ ᱥᱤᱵᱤᱞᱮ ᱟᱹᱭᱠᱟᱹᱣᱮᱫ ᱠᱟᱱᱟ᱾ ᱟᱨ ᱱᱤᱛᱚᱝ ᱩᱱᱤᱭᱟᱜ ᱜᱮ ᱥᱤᱵᱤᱞ ᱫᱤ ᱠᱟᱱᱟ, ᱱᱤᱛᱚᱝ ᱟᱡᱨᱮᱱ ᱡᱟᱶᱟᱭ ᱠᱚᱲᱟ ᱡᱟᱦᱟᱸ ᱠᱟᱱᱟᱭ, ᱩᱱᱤᱭᱟᱜ ᱫᱚ ᱵᱟᱝ ᱥᱤᱵᱤᱞ ᱫᱤ᱾ ᱛᱟᱦᱞᱮ ᱯᱮ ᱵᱩᱡᱷᱟᱹᱣ ᱫᱟᱲᱮᱭᱟᱜ ᱡᱮ ᱟᱵᱚᱣᱟᱜ ᱥᱚᱝᱥᱟᱨ ᱯᱚᱨᱤᱵᱟᱨ ᱨᱮ ᱪᱮᱫ ᱪᱮᱫ ᱠᱚ ᱥᱛᱷᱤᱛᱤ ᱜᱷᱚᱴᱚᱱᱟ ᱜᱷᱚᱴᱟᱜ ᱠᱟᱱᱟ ᱥᱮ ᱪᱟᱞᱟᱜ ᱠᱟᱱᱟ᱾ ᱛᱚ ᱚᱱᱟᱛᱤᱧ ᱢᱮᱱᱟ, ᱦᱩᱸᱥᱤᱭᱟᱹᱨᱚᱜ ᱛᱟᱵᱚᱱ ᱯᱮ, ᱥᱟᱵᱫᱷᱟᱱᱚᱜ ᱛᱟᱵᱚᱱ ᱯᱮ, ᱱᱚᱝᱠᱟ ᱵᱟᱹᱦᱩ ᱠᱩᱲᱤ ᱪᱮᱛᱟᱱ ᱨᱮ ᱰᱤᱯᱮᱱᱰ ᱟᱞᱚᱯᱮ ᱛᱟᱦᱮᱱ ᱛᱟᱵᱚᱱᱟ᱾ ᱟᱯᱱᱟᱨ ᱛᱮ ᱠᱟᱹᱢᱦᱟᱹᱭ ᱪᱮᱫ ᱛᱟᱵᱚᱱ ᱯᱮ, ᱥᱚᱝᱥᱟᱨ ᱯᱚᱨᱤᱵᱟᱨ ᱛᱚᱞ ᱛᱟᱵᱚᱱ ᱯᱮ᱾ ᱜᱩᱱᱟᱹᱱ ᱪᱤᱱᱛᱟᱹ ᱠᱟᱛᱮ ᱵᱟᱹᱦᱩ ᱵᱤᱴᱤ ᱟᱲᱟᱜ ᱠᱚ ᱛᱟᱵᱚᱱ ᱯᱮ, ᱟᱨ ᱵᱟᱝᱠᱷᱟᱱ ᱫᱚ ᱱᱚᱝᱠᱟ ᱜᱮ ᱠᱷᱚᱭ ᱠᱷᱚᱛᱤ ᱟᱵᱚᱣᱟᱜ ᱥᱚᱝᱥᱟᱨ ᱨᱮ ᱦᱩᱭᱩᱜᱚᱜᱼᱟ᱾ ᱟᱹᱰᱤ ᱛᱮ ᱵᱷᱟᱵᱽᱱᱟ ᱟᱨ ᱜᱩᱱᱟᱹᱱᱚᱜ ᱞᱮᱠᱟᱱ ᱠᱟᱛᱷᱟ ᱠᱟᱱᱟ ᱱᱚᱣᱟ᱾ ᱤᱧ ᱵᱟᱫᱽᱫᱷᱚᱭᱮᱱᱟᱹᱧ ᱱᱚᱣᱟ ᱵᱮᱱᱟᱣ ᱞᱟᱹᱜᱤᱫ ᱛᱮ, ᱠᱟᱨᱚᱱ ᱮᱭ ᱠᱷᱟᱹᱛᱤᱨ ᱛᱮ ᱡᱮ ᱟᱵᱚ ᱡᱮᱢᱚᱱ ᱥᱟᱱᱛᱟᱲ ᱦᱚᱯᱚᱱ ᱡᱮᱢᱚᱱ ᱵᱚᱱ ᱵᱩᱡᱷᱟᱹᱣ ᱫᱟᱲᱮᱭᱟᱜ ᱟᱨ ᱵᱚᱱ ᱵᱟᱲᱟᱭ ᱫᱟᱲᱮᱭᱟᱜ ᱟᱨ ᱵᱚᱱ ᱥᱚᱛᱚᱨᱠᱚ ᱫᱟᱲᱮᱭᱟᱜ᱾ ᱵᱩᱡᱷᱟᱹᱣ ᱫᱟᱯᱮ? ᱛᱚ ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ, ᱴᱷᱤᱠ ᱜᱮᱭᱟ? ᱪᱚᱞᱚ ᱛᱟᱦᱞᱮ ᱵᱷᱤᱰᱤᱭᱳ ᱢᱩᱪᱟᱹᱫ ᱠᱟᱱᱟ, ᱟᱨᱦᱚᱸ ᱧᱟᱯᱟᱢ ᱟᱵᱚᱱ ᱱᱮᱠᱥᱴ ᱫᱷᱟᱢᱟᱠᱟᱫᱟᱨ ᱵᱷᱤᱰᱤᱭᱳ ᱨᱮ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾